ᱡᱚᱛᱚ ᱠᱚᱜᱮ ᱥᱟᱹᱜᱩᱱ ᱥᱮᱛᱟᱜ᱾ ᱟᱨ ᱡᱟᱹᱱᱤᱡ ᱠᱷᱟᱱ ᱡᱚᱛᱚ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ᱾ ᱨᱟᱹᱥᱠᱟᱹ ᱜᱮ ᱥᱚᱨᱦᱟᱭ ᱯᱚᱨᱚᱵᱽ ᱥᱮᱴᱮᱨ ᱦᱤᱡᱩᱜ ᱠᱟᱱᱟ ᱱᱤᱛᱚᱜ ᱫᱚ ᱟᱵᱚ ᱥᱟᱱᱛᱟᱲ ᱦᱚᱯᱚᱱᱟᱜ ᱫᱚ᱾ ᱟᱨ ᱚᱱᱠᱟᱜᱮ ᱛᱮᱦᱮᱧ ᱦᱚᱸ ᱢᱤᱫᱴᱟᱝ ᱥᱮᱛᱟᱜ ᱥᱮᱛᱟᱜ ᱜᱮ ᱱᱟᱣᱟ ᱢᱤᱫᱴᱟᱝ ᱵᱞᱚᱜ ᱵᱷᱤᱰᱤᱭᱳᱧ ᱠᱚᱨᱟᱣ ᱜᱚᱫ ᱠᱮᱜᱼᱟ᱾ ᱟᱨ ᱚᱱᱟ ᱫᱚ ᱢᱤᱫᱴᱟᱝ ᱵᱷᱮᱜᱟᱨ ᱞᱮᱠᱟᱱᱟᱜ ᱠᱟᱱᱟ᱾ ᱪᱮᱫᱟᱜ ᱥᱮ ᱱᱚᱜᱼᱚᱭ ᱟᱵᱚ ᱫᱚ ᱟᱹᱫᱤᱢ ᱦᱚᱯᱚᱱ ᱫᱚ ᱵᱤᱨ ᱵᱩᱨᱩ ᱨᱮ ᱵᱟᱥ ᱠᱟᱛᱮ ᱦᱮᱱᱟᱜ ᱵᱚᱱᱟ ᱛᱚ, ᱟᱨ ᱩᱱᱠᱩ ᱞᱚᱭᱚᱝ ᱵᱤᱨ ᱨᱮ ᱠᱚ ᱵᱟᱥᱟ ᱟᱠᱟᱱ ᱥᱮᱬᱟ ᱦᱚᱲ ᱠᱚ, ᱩᱱᱠᱩᱣᱟᱜ ᱩᱛᱯᱟᱛ ᱜᱮ ᱠᱟᱹᱴᱤᱡ ᱵᱚᱱ ᱧᱮᱞᱟ ᱪᱮᱫ ᱞᱮᱠᱟ, ᱢᱟᱱᱮ ᱡᱟᱦᱟᱸ ᱟᱵᱚ ᱨᱮᱸᱜᱮᱡ ᱱᱟᱪᱟᱨ ᱦᱚᱲ ᱢᱤᱫ ᱵᱟᱨ ᱵᱤᱜᱷᱟᱹ ᱵᱚ ᱪᱟᱥ ᱟᱠᱟᱣᱱᱟ, ᱚᱱᱟ ᱦᱚᱸ ᱩᱱᱠᱩ ᱪᱮᱫ ᱞᱮᱠᱟ ᱠᱚ ᱠᱷᱚᱛᱤᱭᱮᱫ ᱛᱟᱵᱚᱱᱟ, ᱚᱱᱟ ᱵᱷᱤᱰᱤᱭᱳ ᱜᱮ ᱠᱟᱹᱴᱤᱡ ᱵᱚ ᱧᱮᱞ ᱜᱚᱫᱟ᱾ ᱟᱨ ᱪᱚᱞᱚ ᱮᱱᱠᱷᱟᱱ ᱚᱱᱛᱮ ᱜᱮ ᱵᱟᱹᱫᱽ ᱥᱮᱱ ᱜᱮ ᱠᱟᱹᱴᱤᱡ ᱵᱚ ᱪᱟᱞᱟᱣ ᱞᱮᱱ ᱜᱮ᱾ ᱱᱤᱛᱚᱜ ᱫᱚ ᱵᱟᱹᱫᱽ ᱨᱮ ᱪᱮᱫ ᱞᱮᱠᱟ ᱠᱚ ᱡᱚᱢᱮᱜᱼᱟ, ᱱᱤᱛᱚᱜ ᱜᱮᱞᱮ ᱵᱤᱞᱤ ᱥᱚᱢᱚᱭ ᱨᱮᱦᱚᱸ ᱠᱚ ᱠᱷᱚᱛᱤᱭᱮᱫᱟ᱾ ᱡᱚᱠᱷᱚᱱ ᱜᱟᱹᱪᱷᱤ ᱦᱩᱲᱩ ᱛᱟᱦᱮᱸ ᱠᱟᱱᱟ, ᱩᱱ ᱦᱚᱸᱠᱚ ᱡᱚᱢ ᱠᱮᱜᱼᱟ, ᱟᱨ ᱱᱤᱛᱚᱜ ᱦᱚᱸ ᱜᱮᱞᱮ ᱵᱤᱞᱤ ᱚᱠᱛᱚ ᱦᱚᱸᱠᱚ ᱟᱨᱦᱚᱸ ᱠᱚ ᱠᱷᱚᱛᱤᱭᱮᱫᱟ᱾ ᱪᱮᱫ ᱞᱮᱠᱟ ᱫᱚᱢᱮ ᱜᱮᱠᱚ ᱩᱛᱯᱟᱛ ᱠᱟᱱᱟ ᱟᱨ ᱫᱚᱢᱮ ᱠᱚ ᱥᱟᱸᱜᱮ ᱠᱟᱱᱟ᱾ ᱟᱨ ᱥᱚᱨᱠᱟᱨ ᱦᱚᱸ ᱱᱤᱛᱚᱜ ᱢᱟ ᱵᱟᱭ ᱠᱚᱭᱚᱜ ᱢᱮᱫ ᱞᱩᱛᱩᱨᱟᱵᱚᱱ ᱠᱟᱱᱟ᱾ ᱵᱷᱤᱰᱤᱭᱳ ᱫᱚ ᱧᱮᱞ ᱛᱟᱵᱚᱱ ᱯᱮ, ᱧᱮᱞ ᱠᱟᱛᱮ ᱪᱮᱫ ᱞᱮᱠᱟ ᱱᱟᱦᱟᱜ ᱯᱮ ᱟᱹᱭᱠᱟᱹᱣᱟ ᱟᱨ ᱢᱚᱱᱮᱨᱮ ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱠᱚ ᱠᱷᱚᱛᱤ ᱠᱟᱜᱼᱟ, ᱚᱱᱟ ᱠᱷᱮᱛ ᱥᱮᱫ ᱜᱮᱵᱚ ᱪᱟᱞᱟᱣ ᱞᱮᱱ ᱜᱮ ᱪᱚᱞᱚ᱾ ᱟᱨ ᱧᱮᱞ ᱠᱟᱛᱮ ᱠᱚᱢᱮᱱᱴ ᱠᱟᱛᱮ ᱵᱟᱲᱟᱭ ᱦᱚᱪᱚᱭᱤᱧ ᱯᱮ ᱱᱟᱦᱟᱜ᱾ ᱚᱱᱟ ᱫᱚ ᱪᱚᱞᱚ ᱮᱱᱠᱷᱟᱱ ᱚᱱᱟ ᱠᱷᱮᱛ ᱥᱮᱱ ᱜᱮᱵᱚ ᱪᱟᱞᱟᱣ ᱞᱮᱱ ᱜᱮ᱾ ᱟᱨ ᱦᱩᱲᱩ ᱜᱟᱹᱪᱷᱤ ᱠᱚ ᱪᱮᱫ ᱞᱮᱠᱟ ᱠᱚ ᱠᱷᱚᱛᱤ ᱠᱟᱫᱟ ᱱᱤᱛᱚᱜ ᱜᱮᱞᱮ ᱵᱤᱞᱤ ᱚᱠᱛᱚ ᱨᱮ, ᱚᱱᱟ ᱜᱮᱵᱚ ᱧᱮᱞ ᱜᱚᱫ ᱞᱮᱜᱮ᱾ ᱪᱚᱞᱚ᱾ ᱱᱚᱜᱼᱚᱭ ᱵᱚᱱ ᱧᱮᱞᱮᱜᱼᱟ, ᱱᱚᱜᱼᱚᱭ ᱛᱚᱨᱟ ᱵᱟᱹᱫᱽ ᱪᱮᱫ ᱞᱮᱠᱟ ᱱᱩᱠᱩ ᱵᱤᱨ ᱦᱟᱹᱛᱤ ᱠᱚ ᱡᱚᱢ ᱟᱠᱟᱫ ᱛᱮᱦᱮᱧ ᱧᱤᱫᱟᱹ᱾ ᱞᱟᱜᱟ ᱞᱟᱜᱟ ᱛᱮᱠᱚ ᱡᱚᱢ ᱠᱮᱜᱼᱟ᱾ ᱟᱹᱰᱤ ᱥᱟᱸᱜᱮ ᱠᱚ ᱦᱮᱡ ᱞᱮᱱᱟ, 10-12ᱴᱤ ᱟᱠᱚ, ᱦᱟᱱᱛᱮ ᱱᱟᱛᱮ ᱠᱚ ᱯᱟᱥᱱᱟᱣ ᱟᱠᱟᱱᱟ, ᱞᱟᱜᱟ ᱠᱟᱛᱮ ᱦᱚᱸ ᱵᱟᱠᱚ ᱪᱟᱞᱟᱜᱼᱟ᱾ ᱟᱨ ᱵᱟᱨᱭᱟ ᱫᱚ ᱩᱱᱠᱤᱱ ᱫᱚ ᱥᱟᱭᱤᱰ ᱨᱮ, ᱩᱱᱠᱤᱱ ᱫᱚᱠᱤᱱ ᱜᱟᱲ ᱞᱮᱠᱟ ᱢᱮᱱᱟᱜ ᱠᱤᱱᱟ, ᱩᱱᱠᱤᱱ ᱫᱚ ᱠᱷᱟᱹᱞᱤ ᱦᱚᱲ ᱜᱮᱠᱤᱱ ᱞᱟᱜᱟᱭᱮᱫ ᱠᱚᱣᱟ ᱟᱨ ᱱᱩᱠᱩ ᱫᱚᱠᱚ ᱡᱚᱡᱚᱢ ᱠᱟᱱᱟ᱾ ᱜᱚᱴ ᱨᱮ ᱢᱤᱫ ᱴᱷᱮᱱ ᱠᱚ ᱛᱟᱦᱮᱱ ᱠᱷᱟᱱ ᱫᱚ ᱩᱱᱠᱩ ᱫᱚ ᱞᱟᱜᱟ ᱜᱟᱱᱚᱜᱼᱟ, ᱢᱮᱱᱠᱷᱟᱱ ᱱᱚᱝᱠᱟ ᱤᱭᱟᱹ ᱠᱟᱛᱮ ᱫᱚ ᱦᱟᱸᱰᱮ ᱱᱟᱰᱮ ᱯᱟᱥᱱᱟᱣ ᱦᱟᱹᱛᱤ ᱫᱚ ᱞᱟᱜᱟ ᱟᱹᱰᱤ ᱜᱮ ᱡᱟᱞᱟᱦᱟ᱾ ᱞᱟᱜᱟ ᱦᱚᱸ ᱵᱟᱢ ᱞᱟᱜᱟ ᱫᱟᱲᱮᱭᱟᱠᱚᱣᱟ᱾ ᱱᱤᱛᱚᱜ ᱱᱚᱣᱟ ᱟᱹᱰᱤ ᱠᱚᱥᱴᱚ ᱠᱟᱛᱮ ᱱᱚᱣᱟ ᱦᱩᱲᱩ ᱦᱩᱭ ᱦᱚᱪᱚ ᱦᱩᱭ ᱞᱮᱱᱟ, ᱱᱤᱛᱚᱜ ᱫᱚ ᱱᱚᱣᱟ ᱵᱮᱯᱟᱨᱤ ᱮᱠᱫᱚᱢ ᱱᱚᱜᱼᱚ ᱱᱚᱝᱠᱟ ᱡᱚᱢ ᱠᱟᱛᱮ ᱠᱚ ᱱᱚᱥᱴᱚᱭᱮᱫᱼᱟ᱾ ᱮᱠᱷᱚᱱ ᱛᱮᱦᱮᱧ ᱱᱟᱦᱟᱜ ᱱᱚᱜᱼᱚᱭ ᱦᱚᱞᱟ ᱠᱷᱚᱱ ᱠᱚ ᱡᱚᱢ ᱟᱠᱟᱜᱼᱟ, ᱦᱚᱞᱟ ᱦᱚᱸᱠᱚ ᱡᱚᱢ ᱟᱠᱟᱜᱼᱟ, ᱟᱨ ᱛᱮᱦᱮᱧ ᱱᱚᱜᱼᱚᱭ ᱠᱚ ᱡᱚᱢ ᱟᱠᱟᱜᱼᱟ᱾ ᱱᱚᱜᱼᱚ ᱱᱚᱝᱠᱟᱛᱮ ᱢᱤᱫᱴᱟᱝ ᱮ ᱦᱮᱡ ᱟᱠᱟᱱᱟ, ᱚᱱᱠᱟᱛᱮ ᱵᱚᱞᱚ ᱟᱠᱟᱱᱟ, ᱦᱟᱱᱮ ᱦᱟᱱᱛᱮ ᱢᱤᱫᱴᱟᱝ ᱚᱱᱮ ᱡᱚᱢ ᱟᱠᱟᱜᱼᱟ, ᱱᱚᱜᱼᱚᱸᱰᱮ ᱢᱤᱫᱴᱟᱝ ᱮ ᱵᱚᱞᱚ ᱟᱠᱟᱱᱟ, ᱱᱚᱝᱠᱟᱛᱮ ᱢᱤᱫᱴᱟᱝ ᱮ ᱡᱚᱢ ᱟᱠᱟᱜᱼᱟ, ᱱᱚᱜᱼᱚ ᱱᱚᱰᱮ ᱢᱤᱫᱴᱟᱝ ᱫᱚᱭ ᱟᱬᱜᱚ ᱟᱠᱟᱱᱟ᱾ ᱱᱚᱜᱼᱚ ᱱᱚᱝᱠᱟᱛᱮ ᱦᱟᱸᱜ ᱠᱚ ᱡᱚᱢ ᱟᱠᱟᱜᱼᱟ᱾ ᱦᱟᱱᱮ ᱧᱮᱞᱚᱜ ᱠᱟᱱᱟ ᱮᱠᱫᱚᱢ ᱦᱟᱱᱛᱮ ᱠᱚ ᱟᱬᱜᱚ ᱪᱟᱞᱟᱣ ᱮᱱᱟ᱾ ᱱᱚᱜᱼᱚ ᱱᱚᱝᱠᱟ ᱱᱚᱣᱟ ᱫᱚ ᱡᱚᱢ ᱠᱟᱛᱮ ᱠᱚ ᱞᱟᱯᱟ ᱞᱩᱸᱰᱟᱹ ᱪᱟᱵᱟ ᱠᱮᱜᱼᱟ᱾ ᱱᱚᱰᱮ ᱠᱚ ᱡᱚᱢ ᱠᱮᱜᱼᱟ, ᱡᱚᱢ ᱠᱮᱜᱼᱟ ᱠᱚ, ᱟᱨᱦᱚᱸ ᱦᱟᱱᱮ ᱦᱟᱱᱛᱮ ᱨᱮ ᱚᱱᱟ ᱛᱟᱞᱟ ᱵᱟᱹᱫᱽ ᱢᱮᱱᱟᱜᱼᱟ, ᱚᱸᱰᱮ ᱦᱚᱸ ᱯᱟᱹᱨᱤ ᱚᱱᱠᱟ ᱜᱮᱠᱚ ᱡᱚᱢ ᱟᱠᱟᱜᱼᱟ᱾ ᱟᱨ ᱵᱷᱤᱰᱤᱭᱳ ᱫᱚ ᱪᱮᱫ ᱞᱮᱠᱟ ᱯᱮ ᱧᱮᱞ ᱠᱮᱫ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮᱭᱟ, ᱱᱚᱰᱮ ᱜᱮᱵᱚᱱ ᱢᱩᱪᱟᱹᱫᱮᱜᱼᱟ᱾